ᱱᱟᱹᱭᱟᱜ ᱵᱩᱨᱩ ᱯᱟᱭᱟᱜ ᱨᱮ ᱦᱮᱲ ᱠᱟᱹᱢᱤ ᱱᱤᱛᱚᱜ ᱫᱚᱵᱚᱱ ᱧᱮᱞᱟ᱾ ᱱᱟᱹᱭᱟᱜ ᱵᱩᱨᱩ ᱯᱟᱭᱟᱜ ᱨᱮ ᱦᱮᱲ ᱠᱟᱹᱢᱤ ᱠᱚᱫᱚ ᱟᱵᱚ ᱱᱚᱝᱠᱟ ᱢᱤᱫ, ᱵᱟᱨ, ᱯᱮ, ᱯᱩᱱ, ᱢᱚᱬᱮ ᱜᱚᱴᱮᱡ ᱦᱟᱹᱴᱤᱧ ᱨᱮᱵᱚᱱ ᱦᱟᱹᱴᱤᱧ ᱟᱠᱟᱫᱟ᱾ ᱯᱳᱭᱞᱳ ᱦᱟᱹᱴᱤᱧ ᱫᱚ ᱦᱩᱭᱩᱜ ᱠᱟᱱᱟ ᱪᱮᱫ? ᱞᱤᱸᱜᱤᱱ ᱫᱟᱜ ᱛᱮ ᱦᱮᱲ᱾ ᱫᱚᱥᱟᱨᱟᱜ ᱫᱚ ᱦᱩᱭᱩᱜ ᱠᱟᱱᱟ ᱪᱮᱫ? ᱦᱟᱫᱽᱨᱟᱣ ᱦᱮᱲ᱾ ᱛᱮᱥᱟᱨᱟᱜ ᱫᱚ ᱦᱩᱭᱩᱜ ᱠᱟᱱᱟ ᱵᱟᱛᱨᱟᱢ᱾ ᱯᱩᱱᱟᱜ ᱫᱚ ᱦᱩᱭᱩᱜ ᱠᱟᱱᱟ ᱪᱮᱫ? ᱛᱟᱯᱟᱠᱤ᱾ ᱢᱚᱬᱮᱭᱟᱜ ᱫᱚ ᱦᱩᱭᱩᱜ ᱠᱟᱱᱟ ᱵᱩᱫᱵᱩᱫ᱾ ᱛᱟᱦᱞᱮ ᱯᱟᱹᱦᱤᱞ ᱨᱮᱵᱚᱱ ᱧᱮᱞᱟ ᱱᱚᱰᱮ ᱫᱚ ᱪᱮᱫ? ᱞᱤᱸᱜᱤᱱ ᱫᱟᱜ ᱛᱮ ᱦᱮᱲ ᱵᱚᱱ ᱧᱮᱞᱟ᱾ ᱞᱤᱸᱜᱤᱱ ᱫᱟᱜ ᱛᱮ ᱪᱮᱫ ᱞᱮᱠᱟ ᱦᱮᱲᱚᱜ ᱠᱟᱱᱟ? ᱚᱱᱮ ᱡᱮ ᱵᱩᱨᱩ ᱱᱟᱠᱷᱟ ᱠᱷᱚᱡ ᱫᱟᱜ ᱟᱹᱛᱩ ᱯᱷᱮᱰᱚᱜ ᱠᱷᱟᱱ ᱥᱮ ᱵᱚᱦᱮᱞᱚᱜ ᱠᱷᱟᱱ, ᱚᱱᱟ ᱥᱨᱳᱛ ᱛᱮ ᱟᱫᱚ ᱟᱥᱮ ᱯᱟᱥᱮ ᱨᱮᱱᱟᱜ ᱫᱷᱤᱨᱤ ᱠᱚ ᱪᱤᱠᱟᱭᱫᱟᱭ? ᱚᱱᱟ ᱠᱚ ᱥᱟᱱᱟᱢᱮ ᱵᱚᱦᱮᱞ ᱯᱷᱮᱰ ᱮᱫᱟ᱾ ᱚᱱᱟ ᱠᱚ ᱢᱮᱛᱟᱜ ᱠᱟᱱᱟ ᱞᱤᱸᱜᱤᱱ ᱫᱟᱜ ᱛᱮ ᱦᱮᱲ ᱫᱚ᱾ ᱫᱚᱥᱟᱨ ᱫᱚ ᱦᱩᱭᱩᱜ ᱠᱟᱱᱟ ᱪᱮᱫ? ᱦᱟᱫᱽᱨᱟᱣ ᱦᱮᱲ᱾ ᱚᱱᱮ ᱡᱮ ᱵᱩᱨᱩ ᱨᱮᱱᱟᱜ ᱫᱟᱜ ᱥᱨᱳᱛ ᱠᱟᱠᱷᱟᱱᱟᱜ ᱛᱮ ᱵᱩᱨᱩ ᱯᱟᱭᱟᱫ ᱚᱱᱟ ᱫᱷᱤᱨᱤ ᱠᱚ ᱥᱟᱱᱟᱢᱮ ᱵᱚᱦᱮᱞ ᱟᱹᱜᱩᱭᱮᱫ ᱠᱟᱱ, ᱚᱱᱟ ᱠᱚᱫᱚ ᱪᱤᱠᱟᱹᱜ ᱠᱟᱱᱟ? ᱞᱟᱛᱟᱨ ᱛᱮ ᱯᱷᱮᱰ ᱠᱟᱛᱮ ᱥᱮ ᱱᱟᱹᱭᱟᱜ ᱵᱟᱱᱟᱨ ᱱᱟᱠᱷᱟ, ᱵᱟᱱᱟᱨ ᱟᱲᱮ ᱛᱟᱹᱠᱤᱡ ᱟᱹᱜᱩᱭᱮᱫᱟᱭ, ᱚᱱᱟᱛᱮ ᱦᱟᱫᱽᱨᱟᱣ ᱯᱷᱮᱰ ᱦᱤᱡᱩᱜ ᱠᱟᱱᱟ᱾ ᱚᱱᱟ ᱠᱚ ᱢᱮᱛᱟᱜ ᱠᱟᱱᱟ ᱦᱟᱫᱽᱨᱟᱣ ᱦᱮᱲ᱾ ᱛᱟᱨᱯᱚᱨᱮ ᱫᱚ ᱦᱩᱭᱩᱜ ᱠᱟᱱᱟ ᱵᱟᱛᱨᱟᱢ ᱦᱮᱲ᱾ ᱰᱚᱞᱳᱢᱟᱭᱤᱴ, ᱡᱤᱯᱥᱟᱢ, ᱪᱩᱱᱟ ᱯᱟᱛᱷᱚᱨ, ᱪᱚᱠ, ᱱᱩᱠᱩ ᱱᱩᱠᱩ ᱥᱤᱞᱟ ᱠᱚᱫᱚ ᱪᱤᱠᱟᱹᱜ ᱠᱟᱱᱟ? ᱫᱟᱜ ᱟᱜ ᱥᱨᱳᱛ ᱨᱮᱠᱚ ᱞᱮᱣᱦᱟ ᱟᱛᱟᱨᱚᱜ ᱠᱟᱱᱟ᱾ ᱚᱱᱟ ᱞᱮᱣᱦᱟ ᱟᱛᱟᱨ ᱠᱟᱠᱷᱟᱱᱟᱜ ᱛᱮ ᱱᱚᱣᱟ ᱠᱚᱫᱚ ᱦᱮᱲᱚᱜ ᱠᱟᱱᱟ᱾ ᱚᱱᱟ ᱠᱚ ᱢᱮᱛᱟᱜ ᱠᱟᱱᱟ ᱵᱟᱛᱨᱟᱢ ᱦᱮᱲ ᱫᱚ᱾ ᱛᱟᱨᱯᱚᱨᱮ ᱛᱟᱯᱟᱠᱤᱡ᱾ ᱛᱟᱯᱟᱠᱤᱡ ᱫᱚ ᱦᱩᱭᱩᱜ ᱠᱟᱱᱟ ᱚᱱᱮ ᱡᱮ ᱫᱷᱤᱨᱤ ᱠᱚ ᱪᱮᱛᱟᱱ ᱠᱷᱚᱱ ᱞᱤᱸᱜᱤᱱ ᱫᱟᱜ ᱛᱮ ᱯᱷᱮᱰ ᱦᱤᱡᱩᱜ ᱠᱟᱱᱟ, ᱚᱱᱟ ᱠᱚᱫᱚ ᱢᱩᱫᱽ ᱨᱮᱠᱚ ᱪᱤᱠᱟᱹᱜ ᱠᱟᱱᱟ? ᱟᱨ ᱞᱟᱹᱴᱩ ᱠᱟᱹᱴᱤᱡ ᱫᱷᱤᱨᱤ ᱠᱚᱫᱚ ᱟᱠᱚ ᱢᱩᱫᱽ ᱨᱮᱠᱚ ᱛᱟᱹᱯᱤᱧ ᱠᱮᱪᱟᱜᱚᱜ ᱠᱟᱱᱟ ᱥᱮᱠᱚ ᱟᱹᱴᱷᱨᱟᱹᱜ ᱠᱟᱱᱟ᱾ ᱚᱱᱟᱜᱮ ᱢᱮᱛᱟᱜ ᱠᱟᱱᱟ ᱠᱚ ᱛᱟᱯᱟᱠᱤᱡ ᱫᱚ᱾ ᱛᱟᱨᱯᱚᱨᱮ ᱫᱚᱵᱚ ᱦᱤᱡᱩᱜ ᱠᱟᱱᱟ ᱵᱩᱫᱵᱩᱫ᱾ ᱱᱤᱭᱟᱹᱴᱟᱜ ᱨᱮ ᱵᱩᱫᱵᱩᱫ ᱫᱚ ᱚᱠᱟᱴᱟᱜ ᱠᱟᱱᱟ? ᱦᱟᱱᱮ ᱪᱮᱛᱟᱱ ᱠᱷᱚᱱ ᱡᱚᱠᱷᱚᱱ ᱫᱟᱜ ᱟᱹᱛᱩ ᱯᱷᱮᱰᱚᱜ ᱠᱟᱱᱟ, ᱟᱫᱚ ᱞᱟᱛᱟᱨ ᱨᱮ ᱫᱟᱜ ᱧᱩᱨᱦᱟᱹᱜ ᱠᱟᱱᱟ, ᱚᱱᱟ ᱫᱟᱜ ᱧᱩᱨᱦᱟᱹ ᱡᱚᱠᱷᱚᱱ ᱟᱫᱚ ᱞᱟᱛᱟᱨ ᱨᱮ ᱠᱟᱹᱴᱤᱡ ᱠᱟᱹᱴᱤᱡ ᱵᱷᱩᱜᱟᱹᱜᱚᱜ ᱠᱟᱱᱟ ᱥᱮ ᱠᱷᱚᱝᱠᱚᱨᱚᱜ ᱠᱟᱱᱟ᱾ ᱟᱫᱚ ᱚᱱᱟ ᱠᱷᱚᱝᱠᱚᱨ ᱫᱚ ᱱᱚᱝᱠᱟ ᱡᱮ ᱚᱠᱟᱴᱟᱜ ᱠᱷᱚᱝᱠᱚᱨ ᱥᱮ ᱵᱷᱩᱜᱟᱹᱜ 1 ᱥᱮᱱᱴᱤᱢᱤᱴᱟᱨ ᱵᱮᱥ ᱨᱮᱭᱟᱜ ᱦᱩᱭᱩᱜ ᱠᱟᱱᱟ, ᱚᱸᱰᱮ ᱡᱚᱠᱷᱚᱱ ᱪᱮᱛᱟᱱ ᱠᱷᱚᱱ ᱫᱟᱜ ᱧᱩᱨᱦᱟᱹᱜ ᱠᱟᱱᱟ, ᱟᱫᱚ ᱚᱱᱟ ᱵᱷᱩᱜᱟᱹᱜ ᱨᱮ ᱦᱚᱭ ᱥᱟᱞᱟᱜ 18 ᱠᱮᱡᱤ, ᱚᱨᱛᱷᱟᱛ 19 ᱠᱮᱡᱤ ᱳᱡᱚᱱ ᱞᱮᱠᱟᱱᱟᱜ ᱦᱟᱹᱛᱩᱲᱤ ᱛᱮ ᱠᱩᱴᱟᱹᱢᱚᱜ ᱞᱮᱠᱟ ᱚᱸᱰᱮᱱᱟᱜ ᱥᱤᱞᱟᱭ ᱯᱚᱥᱟᱜ ᱟᱛᱟᱨᱟ, ᱠᱟᱹᱴᱨᱟᱹ ᱟᱛᱟᱨᱟ, ᱟᱨ ᱚᱸᱰᱮ ᱵᱩᱫ ᱵᱩᱫ ᱞᱮᱠᱟᱛᱮ ᱦᱮᱲᱮ ᱜᱚᱲᱚ ᱥᱚᱯᱚᱦᱚᱫ ᱮ ᱮᱢᱟ᱾ ᱚᱱᱟ ᱠᱚ ᱢᱮᱛᱟᱜ ᱠᱟᱱᱟ ᱵᱩᱫᱵᱩᱫ ᱦᱮᱲ᱾ ᱱᱤᱭᱟᱹ ᱪᱮᱯᱴᱟᱨ ᱫᱚ ᱵᱩᱨᱩ ᱯᱟᱭᱟᱜ ᱨᱮᱱᱟᱜ ᱦᱮᱲ ᱠᱟᱹᱢᱤ ᱫᱚ ᱱᱤᱱᱟᱹᱜ ᱜᱟᱱ ᱜᱮ ᱢᱮᱱᱟᱜ ᱛᱟᱵᱚᱱᱟ᱾